ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱤᱧ ᱜᱮ ᱵᱟᱹᱵᱩᱫᱷᱚᱱ ᱢᱩᱨᱢᱩ᱾ ᱛᱮᱦᱮᱧ ᱫᱚ ᱟᱹᱰᱤ ᱫᱩᱠ ᱨᱮᱭᱟᱜ ᱠᱟᱛᱷᱟᱧ ᱞᱟᱹᱭ ᱥᱚᱫᱚᱨ ᱟᱵᱚᱱ ᱠᱟᱱᱟ, ᱟᱨ ᱱᱚᱣᱟ ᱫᱩᱠ ᱨᱮᱭᱟᱜ ᱠᱟᱛᱷᱟ ᱫᱚ ᱱᱚᱣᱟ ᱜᱮ, ᱵᱟᱨ ᱦᱚᱲ ᱦᱟᱲᱟᱢ ᱵᱩᱲᱦᱤ ᱫᱩᱢᱠᱟ ᱡᱮᱞᱟ ᱨᱮᱱ ᱠᱮᱨᱟᱞ ᱠᱟᱹᱢᱤ ᱠᱤᱱ ᱪᱟᱞᱟᱣ ᱞᱮᱱᱟ, ᱟᱨ ᱠᱮᱨᱟᱞ ᱠᱟᱹᱢᱤ ᱪᱟᱞᱟᱣ ᱠᱟᱛᱮ ᱚᱸᱰᱮ ᱯᱚᱭᱥᱟ ᱵᱟᱠᱚ ᱮᱢᱟ ᱠᱤᱱ ᱠᱟᱱᱟ, ᱟᱨ ᱵᱟᱠᱚ ᱮᱢᱟ ᱠᱤᱱ ᱠᱟᱱ ᱠᱷᱟᱹᱛᱤᱨ ᱛᱮ ᱩᱱᱠᱤᱱ ᱫᱚ ᱟᱹᱰᱤ ᱦᱟᱨᱚᱱ ᱠᱚᱥᱴᱚ ᱨᱮ ᱢᱮᱱᱟᱜ ᱠᱤᱱᱟ᱾ ᱟᱨ ᱚᱸᱰᱮ ᱫᱚ ᱚᱠᱟ ᱠᱟᱹᱢᱤ ᱢᱮᱱᱛᱮ ᱠᱚ ᱤᱫᱤ ᱞᱮᱫ ᱠᱤᱱ, ᱚᱱᱟ ᱠᱟᱹᱢᱤ ᱫᱚ ᱵᱟᱝ, ᱮᱴᱟᱜ ᱠᱚ ᱠᱟᱹᱢᱤ ᱦᱚᱪᱚᱭᱮᱫ ᱠᱤᱱᱟ᱾ ᱚᱸᱰᱮ ᱫᱚ ᱥᱮᱛᱟ ᱠᱚ ᱟᱹᱥᱩᱞ ᱠᱟᱜ ᱠᱚᱣᱟ, ᱟᱨ ᱩᱱᱠᱩ ᱥᱮᱛᱟ ᱡᱚᱢ ᱧᱩ ᱮᱢ ᱟᱨ ᱥᱮᱛᱟᱣᱟᱜ ᱴᱟᱺᱰᱤ ᱛᱮ ᱨᱟᱪᱟ ᱛᱮ ᱜᱤᱰᱤ, ᱚᱱᱟ ᱠᱚ ᱠᱟᱹᱢᱤ ᱦᱚᱪᱚᱭᱮᱫ ᱠᱤᱱᱟ᱾ ᱟᱫᱚ ᱚᱱᱟ ᱞᱮᱠᱟᱨᱮ ᱱᱚᱣᱟ ᱫᱚ 13 ᱮᱯᱨᱤᱞ 2023 ᱚᱠᱟ ᱵᱷᱳᱠᱟᱞ ᱴᱤᱵᱷᱤ ᱨᱮᱠᱚ ᱟᱯᱞᱳᱰ ᱞᱮᱫᱟ ᱱᱚᱣᱟ ᱵᱷᱤᱰᱤᱭᱳ, ᱟᱨ ᱚᱱᱟ ᱵᱷᱤᱰᱤᱭᱳ ᱧᱮᱞ ᱠᱟᱛᱮᱫ ᱤᱧ ᱫᱚ ᱵᱷᱳᱠᱟᱞ ᱴᱤᱵᱷᱤ ᱨᱮᱱ ᱳᱱᱟᱨ ᱥᱟᱶ ᱯᱷᱳᱱ ᱛᱮ ᱠᱚᱱᱴᱮᱠᱴ ᱠᱟᱛᱮᱫ ᱩᱱᱠᱤᱱᱟᱜ ᱱᱚᱢᱵᱚᱨᱤᱧ ᱧᱟᱢ ᱠᱮᱫᱟ, ᱟᱨ ᱩᱱᱠᱤᱱᱟᱜ ᱱᱚᱢᱵᱚᱨᱤᱧ ᱧᱟᱢ ᱠᱟᱛᱮᱫ ᱤᱧ ᱫᱚ ᱤᱧᱨᱮᱱ ᱜᱟᱛᱮ ᱠᱚᱲᱟ, ᱚᱠᱚᱭ ᱫᱚ ᱯᱨᱮᱢᱪᱟᱸᱫᱽ ᱢᱟᱨᱟᱱᱰᱤ, ᱥᱟᱱᱛᱟᱞ ᱯᱟᱨᱜᱟᱱᱟ ᱥᱟᱱᱛᱟᱞᱤ ᱯᱟᱹᱨᱥᱤ ᱞᱟᱦᱟᱱᱛᱤ ᱵᱟᱹᱭᱥᱤ ᱨᱮᱱ ᱚᱫᱷᱭᱟᱠᱥ ᱠᱟᱱᱟᱭ, ᱩᱱᱤᱧ ᱜᱟᱞᱢᱟᱨᱟᱣ ᱟᱫᱮᱭᱟ, ᱢᱮᱛᱟ ᱫᱮᱭᱟᱹᱧ ᱱᱚᱝᱠᱟ ᱦᱟᱱᱠᱟ ᱵᱮᱯᱟᱨ ᱠᱟᱱᱟ ᱡᱮ ᱩᱱᱠᱤᱱ ᱵᱟᱧᱪᱟᱣ ᱠᱤᱱ ᱦᱩᱭᱩᱜᱼᱟ, ᱪᱮᱫ ᱞᱮᱠᱟᱛᱮ ᱵᱟᱧᱪᱟᱣ ᱠᱤᱱ ᱦᱩᱭᱩᱜᱼᱟ᱾ ᱟᱫᱚ ᱚᱱᱮ ᱧᱤᱫᱟᱹ ᱥᱮᱫ ᱯᱷᱳᱱ ᱠᱮᱫᱟᱞᱤᱧ, ᱟᱨ ᱩᱱᱠᱤᱱ ᱫᱚ ᱜᱟᱡᱟᱲ ᱨᱮᱜᱮ ᱠᱤᱱ ᱛᱟᱦᱮᱸ ᱠᱟᱱᱟ᱾ ᱟᱨ ᱚᱱᱠᱟ ᱞᱮᱠᱟᱛᱮ ᱩᱱᱠᱤᱱ ᱱᱚᱣᱟ ᱟᱹᱛᱩ ᱥᱮᱫ, ᱢᱟᱱᱮ ᱚᱲᱟᱜ, ᱚᱸᱰᱮᱱᱟᱜ ᱢᱤᱫᱴᱮᱡ ᱦᱟᱲᱟᱢ ᱦᱚᱲ ᱥᱚᱸᱜᱮ ᱜᱟᱞᱢᱟᱨᱟᱣ ᱦᱩᱭᱱᱟ᱾ ᱟᱫᱚ ᱯᱨᱮᱢᱪᱟᱸᱫᱽ ᱫᱚ ᱢᱟᱞᱭᱟᱞᱟᱢ ᱛᱮ ᱜᱟᱞᱢᱟᱨᱟᱣ ᱵᱟᱲᱟᱭᱟ᱾ ᱟᱫᱚ ᱚᱱᱠᱟ ᱞᱮᱠᱟᱛᱮ ᱩᱱᱤ ᱦᱟᱲᱟᱢ ᱦᱚᱲ ᱥᱚᱸᱜᱮᱭ ᱜᱟᱞᱢᱟᱨᱟᱣ ᱠᱮᱫᱟ ᱡᱮ ᱱᱩᱠᱤᱱ ᱟᱢᱟᱜ ᱚᱲᱟᱜ ᱨᱮ ᱛᱮᱦᱮᱧ ᱠᱤᱱ ᱛᱟᱦᱮᱱᱟ, ᱡᱟᱦᱟᱸ ᱞᱮᱠᱟ ᱛᱮ ᱱᱩᱠᱤᱱ ᱫᱚᱦᱚ ᱠᱤᱱ ᱢᱮ, ᱟᱨ ᱟᱢ ᱯᱚᱭᱥᱟ ᱞᱮ ᱮᱢᱟᱢᱟ ᱵᱚᱨᱚᱝ᱾ ᱟᱨ ᱚᱱᱠᱟ ᱞᱮᱠᱟᱛᱮ ᱚᱸᱰᱮ ᱠᱤᱱ ᱟᱸᱜᱟᱭᱮᱱᱟ᱾ ᱟᱨ ᱛᱟᱭᱚᱢ ᱛᱮ ᱩᱱᱠᱤᱱ ᱟᱹᱜᱩ ᱠᱤᱱ ᱨᱮᱭᱟᱜ ᱠᱩᱨᱩᱢᱩᱴᱩ ᱪᱟᱞᱟᱜ ᱠᱟᱱᱟ ᱫᱚᱥᱟᱨ ᱦᱤᱞᱳᱜ᱾ ᱟᱫᱚ ᱚᱱᱟᱜᱮ ᱵᱷᱤᱰᱤᱭᱳ ᱨᱮ ᱛᱟᱦᱮᱱ ᱯᱮ, ᱟᱨᱦᱚᱸᱧ ᱧᱮᱞ ᱦᱚᱪᱚ ᱯᱮᱭᱟ ᱱᱚᱝᱠᱟ ᱜᱮ᱾ ᱦᱮᱸ, ᱢᱟᱥᱮ ᱢᱮᱱᱫᱟᱹᱧ, ᱵᱟᱝ, ᱠᱮᱨᱞᱟ ᱞᱟᱜᱟᱣ ᱠᱟᱱᱟ ᱛᱚ? ᱦᱮᱸ, ᱠᱮᱨᱞᱟ ᱜᱮ᱾ ᱟᱪᱪᱷᱟ, ᱠᱟᱛᱷᱟ ᱫᱚ ᱱᱚᱝᱠᱟᱭᱮᱱᱟ ᱵᱚᱞᱮ, ᱵᱟᱝᱢᱟ ᱟᱵᱮᱱᱟᱜ ᱡᱟᱦᱟᱱᱟᱜ ᱠᱮᱨᱞᱟ ᱠᱟᱹᱢᱤ ᱥᱮᱫ ᱨᱮ ᱢᱮᱱᱟᱜ ᱢᱮᱭᱟ? ᱦᱮᱸ, ᱠᱮᱨᱞᱟ ᱠᱟᱹᱢᱤ ᱥᱮᱫ, ᱦᱮᱸ, ᱢᱮᱱᱟᱜ ᱞᱤᱧᱟ᱾ ᱟᱪᱪᱷᱟ, ᱛᱚ ᱚᱸᱰᱮᱱᱟᱜ ᱪᱮᱫ ᱞᱮᱠᱟ, ᱡᱟᱦᱟᱱᱟᱜ ᱚᱥᱩᱵᱤᱫᱷᱟ? ᱦᱮᱸ, ᱚᱥᱩᱵᱤᱫᱷᱟ ᱢᱮᱱᱟᱜᱼᱟ᱾ ᱚᱱᱮ ᱵᱷᱤᱰᱤᱭᱳ ᱞᱤᱧ ᱟᱯᱞᱳᱰ ᱞᱮᱫ ᱤᱭᱟᱹ ᱠᱚ, ᱢᱚᱛᱞᱚᱵ ᱩᱱᱤ ᱪᱮᱫ ᱠᱟᱱᱟ, ᱯᱚᱭᱥᱟ ᱵᱟᱭ ᱮᱢᱟᱞᱤᱧ ᱠᱟᱱᱟ ᱛᱚ᱾ ᱦᱮᱸ᱾ ᱟᱫᱚᱞᱤᱧ ᱢᱮᱛᱟᱭ ᱠᱟᱱᱟ, ᱮᱢᱟᱞᱤᱧ ᱢᱮ, ᱤᱱᱟᱹ ᱜᱮᱞᱤᱧ ᱠᱟᱹᱢᱤᱭᱟ᱾ ᱟᱫᱚ ᱞᱤᱧ ᱢᱮᱱᱫᱟ, ᱪᱟᱞᱟᱜ ᱵᱮᱱ ᱦᱟᱸᱜ, ᱪᱟᱞᱟᱜ ᱵᱮᱱ ᱦᱟᱸᱜ, ᱛᱚᱵᱮ ᱛᱮᱦᱮᱧ ᱞᱤᱧ ᱢᱮᱱᱟ, ᱯᱚᱭᱥᱟ ᱚᱲᱟᱜ ᱨᱮᱞᱤᱧ ᱠᱩᱞᱟ ᱥᱮ ᱪᱮᱫ? ᱯᱚᱭᱥᱟ ᱩᱱᱟᱹᱜ ᱫᱤᱱ ᱠᱷᱚᱱ ᱵᱟᱝ ᱦᱤᱥᱟᱹᱵ ᱟᱹᱞᱤᱧ ᱠᱟᱱᱟ, ᱮᱢᱟ ᱞᱤᱧᱟ᱾ ᱟᱫᱚ ᱯᱚᱭᱥᱟ ᱛᱮᱵᱮᱱ ᱠᱷᱚᱨᱪᱟ, ᱤᱧ ᱜᱚᱡ ᱜᱤᱰᱤ ᱠᱟᱵᱮᱱᱟ, ᱤᱧ ᱜᱚᱡ ᱵᱮᱱ ᱠᱷᱟᱱ ᱦᱚᱲ ᱢᱟᱸᱜᱟᱣ ᱠᱟᱛᱮ ᱤᱧ ᱜᱚᱡ ᱦᱚᱪᱚ ᱵᱮᱱᱟ᱾ ᱟᱫᱚ ᱚᱱᱟᱛᱮ ᱢᱤᱫᱴᱮᱡ ᱜᱟᱡᱟᱲ ᱦᱮᱱᱟᱜᱼᱟ, ᱚᱱᱟ ᱜᱟᱡᱟᱲ ᱨᱮᱜᱮ ᱩᱠᱩ ᱠᱟᱱᱟ ᱞᱤᱧ, ᱪᱤᱠᱟ ᱞᱤᱧ ᱪᱟᱞᱟᱜᱼᱟ? ᱚᱠᱟᱨᱮ ᱢᱮᱱᱟᱜ, ᱚᱠᱟ ᱡᱟᱭᱜᱟ ᱞᱟᱹᱭ ᱵᱮᱱ? ᱢᱟᱱᱮ ᱟᱜᱽᱲᱤ ᱨᱮ᱾ ᱟᱜᱽᱲᱤ ᱥᱮ ᱟᱜᱽᱞᱤ? ᱦᱮᱸ, ᱟᱜᱽᱲᱤ ᱨᱮ, ᱟᱜᱽᱲᱤ ᱞᱟᱹᱭ ᱠᱚ ᱢᱮᱛᱟᱜᱼᱟ᱾ ᱚ, ᱟᱜᱽᱞᱤ ᱦᱟᱱᱮ ᱢᱟᱱᱟᱨᱠᱟᱴ ᱥᱟᱭᱤᱰ ᱵᱟᱝ? ᱦᱳᱭ, ᱦᱳᱭ, ᱦᱳᱭ᱾ ᱦᱮᱸ? ᱦᱮᱸ, ᱦᱮᱸ᱾ ᱚ, ᱟᱫᱚ ᱛᱚᱵᱮ ᱚᱱᱛᱮ ᱢᱟ ᱢᱟᱱᱟᱨᱠᱟᱴ ᱫᱚ ᱟᱜᱽᱞᱤ ᱛᱤᱱᱟᱹᱜ ᱛᱷᱚᱲᱟ ᱜᱟᱱ ᱡᱤᱞᱤᱧ? ᱦᱮᱸ, ᱛᱤᱱᱟᱹᱜ, 50 ᱴᱟᱠᱟ ᱵᱷᱟᱲᱟ᱾ ᱢᱟᱱᱟᱨᱠᱟᱴ ᱠᱷᱚᱱ 50 ᱴᱟᱠᱟ ᱵᱷᱟᱲᱟ ᱵᱟᱝ? ᱦᱮᱸ, ᱵᱟᱥ ᱛᱮ᱾ ᱢᱟᱱ ᱞᱤᱭᱟ, ᱟᱫᱚ ᱱᱤᱛᱚᱜ ᱚᱱᱟ ᱚᱠᱟᱨᱮ ᱢᱮᱱᱟᱜ ᱵᱮᱱᱟ? ᱟᱹᱞᱤᱧ ᱚᱱᱟ ᱜᱟᱡᱟᱲ ᱢᱮᱱᱟᱜᱼᱟ, ᱢᱤᱫᱴᱮᱡ ᱜᱟᱡᱟᱲ, ᱚᱱᱟ ᱜᱟᱡᱟᱲ ᱨᱮᱜᱮ ᱞᱤᱧ ᱩᱠᱩ ᱠᱟᱱᱟ᱾ ᱟᱨ ᱜᱟᱡᱟᱲ ᱨᱮᱵᱮᱱ ᱩᱠᱩ ᱠᱟᱱᱟ, ᱤᱭᱟᱹ, ᱛᱤᱱ ᱠᱷᱚᱱ? ᱮᱱᱟᱱ ᱫᱤᱱ ᱠᱷᱚᱱ᱾ ᱟᱨ ᱛᱚᱵᱮ ᱟᱵᱮᱱ ᱴᱷᱮᱱ ᱚᱱᱠᱟᱱᱟᱜ ᱡᱟᱦᱟᱱᱟᱜ ᱤᱭᱟᱹ ᱴᱟᱠᱟ ᱯᱚᱭᱥᱟ ᱵᱟᱹᱱᱩᱜᱼᱟ? ᱵᱟᱜᱟᱱ ᱦᱚᱸ? ᱴᱟᱠᱟ ᱵᱟᱹᱱᱩᱜᱼᱟ, ᱴᱟᱠᱟ ᱯᱚᱭᱥᱟ ᱫᱚ ᱚᱱᱟ ᱜᱮᱞᱤᱧ ᱢᱮᱛᱟᱭ ᱠᱟᱱᱟ, ᱟᱫᱚ ᱚᱱᱮ ᱪᱮᱫᱟᱜ ᱞᱤᱧ ᱢᱮᱛᱟ ᱫᱮᱭᱟ, ᱩᱱᱤ ᱫᱚ ᱨᱟᱸᱜᱟᱣᱱᱟ, ᱩᱱᱤᱭᱟᱜ ᱢᱮᱱ ᱫᱚ ᱟᱹᱞᱤᱧ ᱠᱚ ᱥᱤᱴᱤ ᱠᱟᱹᱢᱤ ᱱᱚᱝᱠᱟ ᱠᱟᱹᱢᱤ ᱦᱩᱭᱩᱜᱼᱟ, ᱥᱮᱛᱟ ᱦᱮᱱᱟᱜ ᱠᱚᱣᱟ, ᱥᱮᱛᱟ ᱫᱚ 10 ᱥᱮᱛᱟ ᱛᱤ ᱠᱚ ᱜᱮᱨ ᱞᱤᱫᱤᱧᱟ, ᱢᱮᱱᱛᱮ ᱨᱟᱱ ᱞᱟᱹᱜᱤᱫ ᱵᱟᱭ ᱪᱟᱞᱟᱜ ᱦᱚᱪᱚᱧ ᱠᱟᱱ ᱛᱟᱦᱮᱸᱫ, ᱢᱮᱱᱫᱟ ᱠᱟᱹᱢᱤ ᱦᱩᱭᱩᱜᱼᱟ, ᱟᱞᱚᱢ ᱪᱟᱞᱟᱜᱼᱟ᱾ ᱚᱱᱠᱟ ᱞᱮᱠᱟᱱ ᱢᱩᱥᱠᱤᱞ ᱨᱮ ᱦᱮᱱᱟᱜ ᱞᱤᱧᱟ᱾ ᱦᱮᱸ᱾ ᱟᱫᱚ ᱪᱮᱫ ᱚᱱᱟ ᱠᱚᱨᱮ ᱪᱮᱫ ᱦᱚᱸ ᱵᱟᱹᱱᱩᱜ ᱛᱚ, ᱵᱩᱡᱷᱟᱹᱣ, ᱥᱮᱛᱟᱜ ᱠᱷᱚᱱ ᱫᱟᱜ ᱧᱩ ᱞᱟᱹᱜᱤᱫ ᱞᱤᱧ ᱠᱚᱭᱚᱜ ᱵᱟᱲᱟᱭᱟ, ᱫᱟᱜ ᱚᱠᱟᱨᱮᱢ ᱧᱟᱢᱟ? ᱨᱳᱰ ᱨᱤᱧ ᱪᱟᱞᱟᱜ ᱞᱤᱧ ᱢᱮᱱ ᱠᱷᱟᱱ, ᱚᱱᱛᱮ ᱨᱮ ᱢᱮᱱᱫᱟᱹᱧ ᱡᱟᱦᱟᱸ ᱞᱮᱠᱟ ᱧᱟᱢ ᱞᱮᱱᱠᱷᱟᱱ ᱵᱟᱭ ᱮᱢᱟ ᱠᱟᱱᱟ᱾ ᱵᱟᱝ, ᱵᱟᱝ, ᱟᱫᱚ ᱚᱱᱟ ᱤᱭᱟᱹ, ᱚᱸᱰᱮ ᱥᱩᱨ ᱨᱮ ᱵᱟᱡᱟᱨ ᱛᱤᱱᱟᱹᱜ ᱯᱷᱟᱨᱟᱠ ᱨᱮ ᱢᱮᱱᱟᱜᱼᱟ? ᱵᱟᱡᱟᱨ ᱛᱷᱚᱲᱟ ᱰᱷᱮᱨ ᱧᱚᱜ ᱜᱮ ᱦᱮᱱᱟᱜᱼᱟ, 1 ᱠᱤᱞᱳᱢᱤᱴᱟᱨ, 1.5 ᱠᱤᱞᱳᱢᱤᱴᱟᱨ᱾ ᱟᱨ ᱢᱟᱱ ᱞᱤᱭᱟ ᱚᱱᱟ ᱤᱱᱟᱹ ᱟᱥᱯᱟᱥ ᱚᱲᱟᱜ ᱠᱚ ᱵᱟᱹᱱᱩᱜᱼᱟ ᱡᱟᱦᱟᱸ ᱨᱮ? ᱚᱲᱟᱜ ᱠᱚ ᱫᱚ ᱵᱟᱹᱱᱩᱜᱼᱟ, ᱵᱩᱨᱩ ᱠᱚ ᱱᱚᱛᱮ ᱵᱩᱨᱩ ᱢᱮᱱᱟᱜᱼᱟ, ᱦᱟᱱᱛᱮ ᱱᱚᱛᱮ ᱦᱮᱱᱟᱜᱼᱟ, ᱟᱫᱚ ᱩᱱᱠᱩ ᱫᱚ ᱤᱭᱟᱹ ᱠᱟᱛᱮ ᱱᱚᱛᱮ ᱫᱚ ᱦᱤᱱᱫᱤ ᱵᱤᱞᱠᱩᱞ ᱵᱟᱠᱚ ᱵᱩᱡᱷᱟᱹᱣᱟ᱾ ᱟᱫᱚ ᱡᱟᱦᱟᱸᱭ ᱚᱸᱰᱮ ᱧᱟᱯᱟᱢ ᱠᱟᱛᱮ ᱵᱮᱱ ᱤᱭᱟᱹ ᱫᱟᱲᱮ ᱠᱚᱣᱟ, ᱚᱸᱰᱮ ᱜᱟᱞᱢᱟᱨᱟᱣ ᱦᱚᱪᱚ ᱠᱮᱭᱟ ᱵᱮᱱ ᱤᱧ᱾ ᱵᱚᱞᱮ, ᱦᱚᱸ, ᱟᱢ ᱜᱟᱞᱢᱟᱨᱟᱣ ᱮᱢ ᱵᱟᱲᱟᱭᱟ ᱵᱟᱝ? ᱦᱳᱭ᱾ ᱦᱮᱸ, ᱛᱚᱵᱮ ᱤᱧ ᱪᱟᱞᱟᱜᱼᱟ ᱛᱷᱚᱲᱟ ᱚᱸᱰᱮ᱾ ᱦᱮᱸ? ᱦᱮᱸ, ᱢᱤᱫᱴᱮᱡ ᱚᱲᱟᱜ ᱦᱟᱱᱛᱮ ᱱᱟᱛᱮ ᱦᱮᱱᱟᱜᱼᱟ, ᱚᱸᱰᱮ ᱛᱚᱵᱮ ᱜᱟᱞᱢᱟᱨᱟᱣ ᱠᱟᱛᱮ ᱜᱟᱞᱢᱟᱨᱟᱣ ᱦᱚᱪᱚ ᱢᱮᱭᱟ᱾ ᱛᱚᱵᱮ ᱞᱤᱧ ᱪᱟᱞᱟᱜᱼᱟ᱾ ᱚᱸᱰᱮ ᱪᱟᱞᱟᱜ ᱵᱮᱱ ᱟᱨ ᱜᱟᱞᱢᱟᱨᱟᱣ ᱦᱚᱪᱚᱭ ᱵᱮᱱ ᱩᱱᱤ ᱥᱟᱶ, ᱦᱮᱸ᱾ ᱴᱷᱤᱠ ᱜᱮᱭᱟ᱾ ᱤᱱᱟᱹ ᱠᱟᱛᱮ ᱧᱮᱞ ᱦᱩᱭᱩᱜᱼᱟ᱾ ᱦᱮᱸ, ᱴᱷᱤᱠ ᱜᱮᱭᱟ, ᱟᱨ ᱛᱚᱵᱮ ᱞᱤᱧ ᱢᱚᱦᱰᱟᱜ ᱠᱟᱱᱟ, ᱦᱮᱸ᱾ ᱦᱮᱸ, ᱚᱸᱰᱮ ᱵᱮᱱ ᱜᱟᱞᱢᱟᱨᱟᱣᱟ᱾ ᱛᱚᱵᱮ ᱞᱤᱧ ᱞᱟᱜᱟᱣ ᱢᱟ, ᱯᱚᱨᱮ ᱟᱹᱞᱤᱧ ᱛᱷᱚᱲᱟ ᱴᱟᱭᱤᱢ ᱞᱟᱜᱟᱣ ᱞᱤᱧᱟ, ᱜᱟᱡᱟᱲ ᱞᱤᱧ ᱥᱚᱡᱷᱮ ᱠᱟᱱᱟ, ᱛᱚ ᱚᱸᱰᱮ ᱞᱤᱧ ᱩᱰᱩᱠᱚᱜᱼᱟ, ᱟᱨ ᱪᱟᱞᱟᱜᱼᱟ᱾ ᱴᱷᱤᱠ ᱜᱮᱭᱟ᱾ ᱦᱮᱸ ᱢᱟ᱾